ᱦᱟᱭ ᱨᱮ, ᱦᱟᱭ ᱨᱮ, ᱦᱟᱭ ᱨᱮ, ᱫᱮ, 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 ᱚᱲᱟᱜ ᱵᱷᱤᱛᱤᱨ ᱪᱚᱞᱚ᱾ ᱚᱲᱟᱜ ᱵᱷᱤᱛᱤᱨ, ᱚᱲᱟᱜ ᱵᱷᱤᱛᱤᱨ ᱫᱚ ᱵᱟᱝ, ᱟᱹᱜᱩᱭ ᱫᱟ ᱥᱚᱝᱥᱟᱨ, ᱚᱠᱚᱭ ᱫᱟᱠᱟ ᱩᱛᱩ ᱪᱚᱸᱫᱟ ᱠᱟᱱᱟ, ᱪᱚᱸᱫᱟ᱾ ᱮ, ᱟᱞᱚᱢ ᱥᱮᱱᱚᱜᱼᱟ᱾ ᱮ, ᱮ ᱜᱚ, ᱮ ᱜᱚ, ᱮ ᱜᱚ, ᱟᱞᱚᱢ ᱥᱮᱱᱚᱜᱼᱟ᱾ ᱤᱧ ᱪᱟᱞᱟᱜ᱾ ᱪᱮᱫ, ᱪᱮᱫ, ᱪᱮᱫ? ᱥᱤᱸᱜᱟᱹᱲ ᱢᱮ, ᱚᱠᱟ ᱞᱮᱠᱟᱢ ᱵᱩᱡᱷᱟᱹᱣ ᱠᱟᱱᱟ? ᱮ, ᱠᱩᱞᱩᱯ ᱠᱚ᱾ ᱮ, ᱮ, ᱪᱮᱫᱟᱜ ᱮᱢ ᱠᱩᱞᱩᱯᱤᱧ ᱠᱟᱱᱟ? ᱤᱧ ᱫᱚ ᱪᱮᱫ ᱡᱚᱢ ᱛᱤᱧ ᱛᱟᱦᱮᱱᱟ? ᱜᱩᱡᱩᱜ ᱢᱮ, ᱤᱧ ᱜᱩᱡᱩᱜ ᱢᱮ᱾ ᱡᱚᱨᱮ ᱡᱚᱢ ᱚᱠᱟ ᱥᱮᱫ ᱤᱧ ᱥᱮᱱᱚᱜᱼᱟ? ᱚᱲᱟᱜ ᱨᱮ ᱡᱚᱨᱮ, ᱚᱲᱟᱜ ᱨᱮ᱾ ᱦᱮᱸ? ᱠᱩᱞᱩᱯ ᱠᱩᱞᱩᱯ ᱠᱤᱫᱤᱧᱟ᱾ ᱛᱟᱦᱮᱸ ᱢᱮ, ᱟᱨ ᱩᱱᱠᱩ ᱦᱤᱡᱩᱜ ᱟᱭ ᱥᱤᱭᱟ ᱠᱟᱛᱮ ᱛᱟᱦᱮᱸ ᱵᱤᱴᱤ ᱦᱚᱸᱢ ᱤᱫᱤ᱾ ᱵᱤᱴᱤ ᱦᱚᱸᱢ ᱤᱫᱤᱭᱟ, ᱛᱟᱦᱞᱮ ᱠᱷᱟᱲᱟᱭᱟᱢ ᱤᱫᱤ ᱠᱟᱛᱮ ᱪᱮᱫ ᱞᱮᱠᱟ? ᱟᱞᱮ ᱚᱲᱟᱜ ᱟᱢ ᱫᱚ ᱱᱚᱰᱮ ᱜᱮ ᱵᱚᱞᱚᱱᱟ᱾ ᱦᱮᱸ ᱛᱚ, ᱟᱸᱡᱚᱢ ᱢᱮ᱾ ᱟᱭᱳ ᱵᱟᱵᱟ᱾ ᱮ ᱯᱤᱝᱠᱤ, ᱟᱢ ᱜᱮ ᱵᱟ? ᱦᱳᱭ, ᱟᱫᱚ ᱟᱢ ᱦᱚᱸ ᱟᱢ ᱜᱮ ᱵᱟ? ᱤᱧ ᱦᱚᱸ ᱤᱧ ᱜᱮ, ᱟᱢ ᱦᱚᱸ ᱟᱢ ᱜᱮ᱾ ᱟᱹᱰᱤ ᱢᱚᱡᱽ ᱤᱧ ᱵᱩᱡᱷᱟᱹᱣ ᱠᱮᱜᱼᱟ᱾ ᱠᱩᱠᱢᱩ ᱛᱮᱦᱚᱸ ᱵᱟᱹᱧ ᱵᱷᱟᱹᱵᱤ ᱞᱮᱜᱼᱟ, ᱢᱟᱱᱮ ᱦᱚᱨ ᱛᱮ ᱥᱮᱱᱚᱜ ᱡᱚᱠᱷᱟ ᱟᱢᱟᱜ ᱢᱮᱫ ᱦᱟᱸᱧ ᱧᱮᱞ ᱧᱟᱢᱟ᱾ ᱤᱧ ᱦᱚᱸ ᱴᱷᱚᱭᱟ, ᱤᱧ ᱦᱚᱸ ᱵᱟᱹᱧ ᱵᱟᱲᱟᱭ ᱟᱠᱟᱫ ᱛᱟᱦᱮᱸᱫ᱾ ᱵᱟᱢ ᱵᱩᱡᱷᱟᱹᱣ ᱠᱟᱜᱼᱟ? ᱟᱫᱚ ᱤᱧ ᱛᱟᱲᱟᱢ ᱟᱹᱜᱩᱭᱮᱫ ᱛᱟᱦᱮᱸᱫ, ᱚᱱᱛᱮᱧ ᱪᱟᱞᱟᱜ ᱠᱟᱱ ᱛᱟᱦᱮᱸᱫ᱾ ᱥᱮᱨᱢᱟ, 2 ᱥᱮᱨᱢᱟ ᱪᱤᱠᱟᱹᱛᱮ ᱢᱟᱱᱮ ᱤᱧᱟᱹᱜ ᱡᱤᱣᱤ ᱯᱚᱞᱚᱢ ᱟᱠᱟᱱᱟ, ᱤᱧ ᱜᱤᱧ ᱵᱟᱲᱟᱭᱟ᱾ 2 ᱥᱮᱨᱢᱟ ᱯᱷᱳᱱ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ, ᱢᱟᱱᱮ ᱟᱹᱰᱤ ᱫᱩᱠ ᱵᱩᱡᱷᱟᱹᱜᱼᱟ᱾ ᱟᱹᱰᱤ ᱫᱩᱠ ᱵᱟᱪᱷᱤᱛᱟ, ᱦᱮᱸ᱾ ᱟᱹᱰᱤ ᱫᱩᱠ᱾ ᱪᱮᱫ ᱠᱷᱟᱹᱛᱤᱨ ᱛᱮ ᱟᱢ ᱦᱚᱸ ᱵᱟᱢ ᱯᱷᱳᱱᱟ? ᱦᱮᱸ? ᱟᱫᱚ ᱱᱚᱢᱵᱚᱨ ᱜᱮᱛᱚ ᱪᱮᱫ ᱠᱚᱴᱟ ᱠᱟᱨᱮᱱᱴᱞᱤ ᱵᱤᱡᱤ ᱠᱚᱭ ᱞᱟᱹᱭᱟ᱾ ᱵᱤᱡᱤ ᱞᱟᱹᱭᱟ? ᱟᱫᱚ᱾ ᱠᱟᱨᱮᱱᱴᱞᱤ ᱵᱤᱡᱤ ᱞᱟᱹᱭᱟ? ᱟᱫᱚ ᱚᱱᱟᱛᱤᱧ ᱞᱟᱹᱭᱟ, ᱯᱟᱪᱮᱢ ᱤᱭᱟᱹ ᱠᱟᱜ ᱛᱤᱧᱟ᱾ ᱵᱞᱮᱠ ᱞᱤᱥᱴ ᱵᱟ? ᱮᱲᱮ ᱜᱮᱧ ᱵᱩᱡᱷᱟᱹᱣ ᱜᱚᱫᱮᱜᱼᱟ ᱪᱮᱛᱟ, ᱮᱲᱮᱧ ᱠᱟᱱᱟᱢ? ᱥᱟᱹᱨᱤ ᱜᱮ᱾ ᱦᱮᱸ? ᱥᱟᱹᱨᱤᱢ ᱞᱟᱹᱭᱮᱜᱼᱟ? ᱟᱫᱚ ᱫᱚᱢᱮᱧ ᱩᱭᱦᱟᱹᱨᱮᱢ ᱛᱟᱦᱮᱸᱫ ᱤᱧ ᱦᱚᱸ᱾ ᱠᱟᱛᱷᱟ ᱫᱚ ᱦᱩᱭᱩᱜ ᱠᱟᱱᱟ, ᱵᱞᱮᱠ ᱞᱤᱥᱴ ᱫᱚᱧ ᱵᱞᱮᱠ ᱞᱤᱥᱴ ᱞᱮᱫ ᱢᱮᱭᱟ, ᱢᱟᱲᱟᱝ ᱤᱧ ᱵᱞᱮᱠ ᱞᱤᱥᱴ᱾ ᱢᱟᱱᱮ ᱱᱟᱣᱟ ᱱᱟᱣᱟᱧ ᱵᱟᱯᱞᱟᱭᱮᱱᱟ ᱥᱮ, ᱡᱚᱠᱷᱚᱱᱤᱧ ᱵᱟᱯᱞᱟᱭᱮᱱᱟ, ᱩᱱᱤ ᱡᱚ ᱤᱧ ᱵᱟᱹᱦᱩ ᱵᱟᱝᱟ, ᱢᱟᱱᱮ ᱟᱹᱰᱤ ᱰᱟᱣᱩᱴᱟᱭ ᱵᱩᱡᱷᱟᱹᱣ, ᱠᱷᱩᱵ ᱮ ᱰᱟᱣᱩᱴᱟᱭ᱾ ᱟᱫᱚ ᱟᱢ ᱢᱟ ᱡᱟᱦᱟᱸ ᱛᱤᱱ ᱨᱮᱜᱮᱢ ᱯᱷᱳᱱ ᱛᱟᱦᱮᱸᱜᱼᱟ ᱥᱮ᱾ ᱦᱳᱭ, ᱟᱫᱚ ᱵᱟᱹᱧ ᱛᱟᱦᱮᱸ ᱫᱟᱲᱮᱭᱟᱜ ᱠᱟᱱᱟ᱾ ᱢᱤᱫ ᱫᱤᱱ ᱢᱟᱭ ᱨᱤᱥᱤᱵᱷ ᱧᱟᱢ ᱠᱮᱜᱼᱟ, ᱵᱷᱟᱹᱜᱤᱧ ᱜᱚᱦᱚᱲ ᱪᱷᱟᱰᱟᱣ ᱠᱮᱫᱮᱭᱟ ᱛᱤ ᱠᱷᱚᱡ, ᱵᱟᱠᱷᱟᱡ ᱢᱚᱦᱟᱵᱷᱟᱨᱚᱛ ᱦᱩᱭ ᱠᱚᱜᱼᱟ᱾ ᱵᱟᱠᱷᱟᱱ ᱫᱚᱢ ᱪᱷᱩᱴᱠᱤ ᱠᱤᱧᱟ ᱦᱩᱱᱟᱹᱝ᱾ ᱪᱷᱩᱴᱠᱤ ᱠᱮᱢᱟᱹᱧ ᱡᱮ, ᱟᱫᱚ ᱢᱟᱲᱟᱝ ᱱᱟᱰᱮ ᱨᱚᱯᱚᱲ ᱫᱚᱨᱠᱟᱨ ᱥᱮ᱾ ᱚᱱᱟ ᱠᱷᱟᱹᱛᱤᱨ ᱟᱫᱚ ᱞᱟᱥᱴ ᱤᱧ ᱵᱞᱮᱠᱞᱤᱥᱴ ᱠᱮᱫ ᱢᱮᱭᱟ, ᱵᱩᱡᱷᱟᱹᱣ? ᱟᱫᱚ ᱚᱱᱟ ᱵᱞᱮᱠᱞᱤᱥᱴ ᱦᱟᱸᱜ ᱛᱟᱞᱟᱨᱮᱢ ᱧᱟᱢ ᱠᱟᱜᱼᱟ ᱡᱚᱠᱷᱚᱱ ᱵᱤᱡᱤ, ᱤᱱᱟᱹ ᱯᱚᱨᱮ ᱟᱹᱲᱤᱥ ᱠᱟᱛᱮ ᱟᱫᱚ ᱵᱟᱢ ᱯᱷᱳᱱ ᱵᱟᱲᱟᱭᱟ᱾ ᱵᱟᱨᱥᱤᱧ ᱯᱮ ᱢᱟᱦᱟ ᱧᱟᱢ ᱠᱮᱫ ᱠᱷᱟᱱ ᱟᱫᱚᱧ ᱟᱹᱲᱤᱥ ᱮᱱᱟ᱾ ᱟᱹᱲᱤᱥ ᱮᱱᱟ᱾ ᱟᱫᱚᱧ ᱞᱟᱹᱭᱮᱫᱼᱟ, ᱵᱟᱢ ᱨᱚᱯᱚᱲ ᱪᱮᱫ ᱪᱚ, ᱱᱮᱛᱟᱨ ᱫᱚ ᱢᱚᱱᱮ ᱟᱹᱨᱩᱭᱮᱱ ᱛᱟᱢᱟ᱾ ᱱᱚᱜᱼᱚᱭ ᱡᱮ ᱞᱟᱝ ᱧᱮᱯᱮᱞ ᱮᱱ ᱫᱚ, ᱚᱠᱟ ᱞᱮᱠᱟᱢ ᱵᱩᱡᱷᱟᱹᱣ ᱠᱮᱜᱼᱟ? ᱢᱟᱥᱮ ᱞᱟᱹᱭ ᱧᱚᱜ ᱢᱮ᱾ ᱱᱚᱣᱟ ᱢᱟ ᱟᱹᱰᱤ ᱡᱳᱨ, ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱠᱩᱠᱢᱩ ᱞᱮᱠᱟ ᱥᱮ? ᱠᱩᱠᱢᱩ ᱟᱢ ᱦᱚᱸ ᱵᱟᱢ ᱵᱷᱟᱹᱵᱤ ᱞᱮᱜᱼᱟ ᱞᱟᱝ ᱧᱮᱯᱮᱞ ᱨᱩᱣᱟᱹᱲᱚᱜᱼᱟ ᱟᱫᱚ ᱢᱮᱱᱛᱮ᱾ ᱯᱩᱨᱟᱹ ᱴᱟᱴᱠᱟ ᱫᱚ᱾ ᱚᱱᱟ ᱠᱷᱟᱹᱛᱤᱨ ᱤᱧ ᱢᱟ ᱠᱷᱟᱹᱞᱤ ᱥᱮᱫᱟᱭ ᱠᱷᱟᱹᱛᱤᱨ ᱩᱭᱦᱟᱹᱨ ᱠᱮᱫ ᱛᱮ ᱠᱷᱟᱹᱞᱤ ᱦᱟᱹᱲᱩᱵ ᱥᱟᱱᱟᱧ ᱠᱟᱱ ᱛᱟᱦᱮᱸᱫ᱾ ᱦᱟᱯᱮ ᱦᱟᱯᱮ, ᱡᱟᱦᱟᱸᱭ ᱠᱚᱠᱚ ᱧᱮᱞ ᱞᱟᱝᱟ ᱡᱩᱫᱤ᱾ ᱡᱟᱦᱟᱸᱭ ᱜᱮ᱾ ᱱᱮᱛᱟᱨ ᱦᱚᱸ ᱤᱧ ᱫᱚᱧ ᱠᱩᱥᱤᱭᱟᱢ ᱜᱮ᱾ ᱤᱧ ᱫᱚ ᱟᱫᱚ ᱵᱟᱹᱧ ᱠᱩᱥᱤᱭᱟᱢ ᱛᱮ, ᱱᱮᱛᱟᱨ ᱚᱱᱟ ᱛᱮᱜᱮ ᱦᱚᱸ? ᱰᱟᱺᱜᱩᱣᱟᱹ ᱛᱮᱜᱮ ᱢᱮᱱᱟᱹᱧ᱾ ᱚ, ᱚᱱᱟ ᱠᱷᱟᱹᱛᱤᱨ ᱜᱮ? ᱟᱫᱚ ᱟᱢ ᱜᱮ ᱯᱟᱞᱮᱢ ᱞᱟᱹᱭᱮᱜᱼᱟ ᱡᱟᱦᱟᱸ ᱛᱤᱥ ᱪᱷᱩᱴᱠᱤ ᱮᱢᱟᱹᱧᱟ᱾ ᱟᱫᱚ ᱚᱱᱟ ᱛᱮᱜᱮ, ᱚᱱᱟ ᱟᱥᱟ ᱛᱮᱜᱮ ᱢᱮᱱᱟᱹᱧᱟ᱾ ᱟᱞᱚᱢ ᱴᱮᱱᱥᱚᱱᱚᱜᱼᱟ, ᱤᱱᱟᱹ ᱱᱚᱢᱵᱚᱨ ᱜᱮ ᱛᱟᱢ ᱥᱮ? ᱤᱱᱟᱹ ᱱᱚᱢᱵᱚᱨ ᱜᱮ ᱛᱤᱧ, ᱦᱳᱭ᱾ ᱛᱮᱦᱮᱧ ᱚᱱᱟ ᱵᱮᱥ ᱴᱷᱤᱠᱤᱧ ᱯᱟᱱᱛᱮ ᱩᱰᱩᱠᱟ, ᱟᱹᱰᱤ ᱫᱤᱱ ᱠᱷᱚᱡ ᱵᱟᱹᱧ ᱰᱟᱭᱤᱞ ᱠᱟᱜᱼᱟ᱾ ᱦᱮᱸ᱾ ᱦᱩᱭᱱᱟ? ᱫᱩᱥᱨᱟᱹ ᱮᱴᱟᱜ ᱧᱩᱛᱩᱢ ᱛᱤᱧ ᱥᱮᱵᱟ, ᱪᱮᱫ ᱢᱟᱥᱮ? ᱪᱮᱫ? ᱦᱮᱸ? ᱴᱷᱚᱭᱟ ᱫᱟᱫᱟᱧ ᱥᱮᱵᱟ᱾ ᱦᱚᱸ᱾ ᱤᱧᱟᱹᱜ ᱧᱩᱛᱩᱢ ᱴᱷᱚᱭᱟ, ᱚᱸᱰᱮ ᱴᱷᱚᱭᱟ ᱫᱟᱫᱟᱧ ᱥᱮᱵᱟ᱾ ᱡᱮᱱᱚ ᱡᱟᱦᱟᱸᱭ ᱟᱢ ᱵᱟᱹᱦᱩᱭ ᱞᱟᱹᱭᱟ, ᱟᱡ ᱫᱟᱫᱟ ᱪᱮᱫ ᱟᱡ ᱪᱚᱝ? ᱫᱟᱫᱟ ᱪᱮᱫ ᱪᱚᱝ, ᱚᱠᱟ ᱴᱷᱚᱭᱟ ᱫᱟᱫᱟ, ᱵᱩᱡᱷᱟᱹᱣ? ᱦᱳᱭ, ᱟᱫᱚ ᱦᱳᱭ᱾ ᱯᱤᱝᱠᱤ ᱰᱷᱤᱝᱠᱤ ᱫᱚ ᱵᱟᱹᱧ ᱥᱮᱵᱟ᱾ ᱢᱟᱲᱟᱝ ᱫᱚ ᱚᱠᱟ ᱚᱸᱰᱮ, ᱟᱫᱚ ᱟᱢᱟᱜ ᱧᱩᱛᱩᱢ ᱜᱤᱧ ᱥᱮᱵ ᱞᱮᱜᱼᱟ, ᱵᱩᱡᱷᱟᱹᱣ? ᱴᱷᱤᱠ ᱚᱱᱟ ᱜᱮᱭᱟ᱾ ᱢᱟ ᱠᱩᱲᱤ ᱧᱩᱛᱩᱢ ᱴᱷᱤᱠᱟᱹ ᱧᱟᱢ ᱠᱮᱜᱼᱟᱭ᱾ ᱴᱷᱤᱠ, ᱠᱩᱲᱤ ᱠᱩᱥᱤ ᱵᱩᱡᱷᱟᱹᱣ ᱮᱱᱟ᱾ ᱱᱤᱛ ᱪᱟᱞᱟᱣ ᱚᱲᱟᱜ ᱥᱮᱴᱮᱨ ᱥᱚᱸᱜᱮ ᱜᱮ ᱦᱟᱸᱜ ᱤᱧ ᱯᱷᱳᱱ ᱟᱢᱟ, ᱦᱮᱸ? ᱮ ᱴᱷᱚᱭᱟ, ᱦᱮᱸ᱾ ᱟᱫᱚ ᱪᱮᱫ ᱢᱟᱥᱮᱧ ᱞᱟᱹᱭᱮᱜᱼᱟ? ᱦᱮᱸ᱾ ᱟᱫᱚ ᱵᱟᱦᱨᱮ ᱫᱤᱥᱚᱢ ᱠᱷᱚᱱᱮᱢ ᱦᱮᱡ ᱮᱱᱟ᱾ ᱦᱮᱸ᱾ ᱟᱫᱚ ᱞᱟᱹᱰᱩ ᱠᱚᱢ ᱟᱹᱜᱩ ᱠᱟᱜ ᱞᱟᱹᱰᱩ ᱵᱟ? ᱦᱳᱭ᱾ ᱞᱟᱹᱰᱩ ᱢᱟᱧ ᱟᱹᱜᱩ ᱠᱟᱜ ᱜᱮ, ᱟᱫᱚ ᱚᱲᱟᱜ ᱵᱟᱠᱷᱨᱟ ᱜᱤᱧ ᱟᱹᱜᱩ ᱞᱮᱜᱼᱟ, ᱵᱩᱡᱷᱟᱹᱣ᱾ ᱵᱤᱴᱤ ᱢᱤᱫᱴᱟᱝ ᱢᱮᱱᱟᱭ ᱛᱤᱧᱟ ᱥᱮ᱾ ᱜᱤᱫᱽᱨᱟᱹ ᱦᱚᱸ ᱢᱮᱱᱟᱭ ᱛᱟᱢᱟ? ᱜᱤᱫᱽᱨᱟᱹ ᱠᱟᱫᱮᱭᱟᱹᱧ, ᱟᱫᱚ 2 ᱥᱮᱨᱢᱟ ᱦᱩᱭᱮᱱ ᱜᱮᱭᱟ ᱟᱫᱚ᱾ ᱟᱫᱚ ᱟᱞᱟᱝ ᱫᱚ ᱛᱤᱥ ᱞᱟᱝ ᱵᱟᱯᱞᱟᱜ ᱠᱟᱱᱟ ᱜᱤᱫᱽᱨᱟᱹ ᱠᱚ? ᱟᱞᱚᱢ ᱴᱮᱱᱥᱚᱱᱚᱜᱼᱟ ᱥᱮ, ᱟᱞᱚᱢ ᱴᱮᱱᱥᱚᱱᱚᱜᱼᱟ᱾ ᱟᱢ ᱟᱞᱚᱢ ᱴᱮᱱᱥᱚᱱ, ᱯᱷᱳᱱ ᱯᱮ ᱢᱮᱱᱟᱜ ᱛᱟᱢᱟ? ᱦᱚᱸ, ᱢᱮᱱᱟᱜ ᱛᱤᱧᱟ᱾ ᱚᱱᱟ ᱱᱚᱢᱵᱚᱨ ᱨᱮ? ᱦᱳᱭ᱾ ᱦᱮᱸ? ᱚᱲᱟᱜ ᱨᱤᱧ ᱵᱟᱹᱜᱤ ᱦᱚᱴᱚ ᱠᱟᱜᱼᱟ᱾ ᱟᱢ ᱛᱮ ᱠᱤᱨᱤᱧ ᱡᱚᱝᱟᱜ ᱢᱮ᱾ ᱡᱟᱦᱟᱸ ᱫᱚᱠᱟᱱ ᱠᱷᱚᱡ ᱜᱮ 2000 ᱴᱟᱠᱟᱧ ᱵᱷᱮᱡᱟ ᱟᱢᱟ᱾ ᱦᱳᱭ᱾ ᱦᱩᱭᱱᱟ? ᱦᱮᱸ, ᱱᱚᱣᱟ ᱠᱩᱥᱤ ᱛᱮ ᱱᱚᱜᱼᱚᱭ ᱤᱧ ᱨᱩᱣᱟᱹᱲ ᱦᱮᱡ ᱫᱚ ᱚᱱᱟ ᱠᱩᱥᱤ᱾ ᱦᱳᱭ᱾ 2000 ᱴᱟᱠᱟ, ᱦᱮᱸ? ᱦᱳᱭ᱾ ᱟᱨ ᱱᱚᱣᱟ ᱰᱨᱮᱥ ᱢᱤᱫᱴᱤᱡ ᱦᱟᱸᱜ ᱮᱢ ᱦᱟᱛᱟᱣ ᱟᱹᱧᱟ᱾ ᱰᱨᱮᱥ ᱢᱤᱫᱴᱟᱝ ᱵᱟᱝ? ᱴᱷᱤᱠ ᱜᱮᱭᱟ ᱦᱟᱸᱜ, ᱚᱱᱟ ᱵᱟᱡᱟᱨ ᱥᱮᱱ᱾ ᱦᱳᱭ, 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 ᱴᱷᱤᱠ ᱜᱮᱭᱟ᱾ ᱦᱳᱭ, ᱤᱧ ᱧᱮᱞ ᱵᱟᱲᱟ ᱞᱮᱜᱤᱧ, ᱚᱲᱟᱜ ᱨᱮ ᱤᱧ ᱵᱟᱹᱦᱩ ᱚᱠᱟ ᱞᱮᱠᱟ ᱢᱮᱱᱟᱭᱟ, ᱛᱤᱱᱟᱹᱜ ᱨᱟᱹᱜᱤ ᱨᱮ ᱥᱮ ᱠᱩᱥᱤ ᱨᱮ ᱢᱮᱱᱟᱭᱟ, ᱛᱟᱨᱯᱚᱨᱮ ᱦᱟᱸᱜ ᱧᱮᱞ ᱦᱩᱭᱩᱜᱼᱟ᱾ ᱩᱱᱤ ᱫᱚ ᱨᱟᱹᱜᱤ ᱦᱚᱪᱚᱣᱟᱭ ᱥᱮ, ᱤᱧ ᱢᱮᱱᱟᱹᱧ ᱫᱚ᱾ ᱪᱮᱫ ᱤᱧ ᱞᱟᱹᱭᱟ ᱠᱷᱟᱹᱞᱤ? ᱵᱟᱝᱟ, ᱛᱮᱦᱮᱧ ᱫᱚ ᱵᱟᱹᱧ ᱦᱟᱹᱲᱩᱵ᱾ ᱛᱟᱦᱮᱱ, ᱢᱟᱱᱮ ᱢᱚᱱᱮ ᱢᱟ ᱥᱟᱱᱟᱧ ᱠᱟᱱᱟ, ᱵᱟᱹᱧ ᱦᱟᱹᱲᱩᱵ ᱢᱮᱭᱟ ᱛᱮᱦᱮᱧ ᱫᱚ᱾ ᱦᱳᱭ᱾ ᱟᱨ ᱢᱤᱫ ᱫᱤᱱ ᱯᱞᱟᱱ ᱟᱞᱟᱝ, ᱦᱮᱸ? ᱦᱳᱭ᱾ ᱵᱟᱡᱟᱨ ᱥᱮᱱ ᱞᱟᱝ ᱪᱟᱞᱟᱜᱼᱟ, ᱵᱟᱠᱷᱟᱡ ᱡᱟᱦᱟᱸᱭ ᱜᱚᱫ ᱟᱠᱟᱱ ᱜᱮ᱾ ᱢᱟᱲᱟᱝ ᱟᱜ ᱫᱩᱞᱟᱹᱲ ᱜᱮᱢ ᱩᱭᱦᱟᱹᱨᱟᱹᱧ ᱠᱟᱱᱟ᱾ ᱤᱧ ᱚᱱᱟ ᱠᱚᱜᱮ᱾ ᱪᱟᱞᱟᱜ ᱢᱮ᱾ ᱦᱮᱸ, ᱦᱮᱸ, ᱢᱟ᱾ ᱤᱧ ᱦᱚᱸ ᱚᱱᱛᱮᱧ ᱪᱟᱞᱟᱜᱼᱟ᱾ ᱵᱟᱭ ᱵᱟᱭ, ᱦᱮᱸ, ᱯᱤᱝᱠᱤ᱾ ᱵᱟᱭ ᱵᱟᱭ᱾ ᱵᱟᱭ ᱵᱟᱭ᱾ ᱵᱟᱯᱟᱨᱮ, ᱵᱟᱯᱟᱨᱮ, ᱟᱫᱚ ᱵᱟᱹᱧ ᱠᱟᱹᱢᱤᱭᱟ᱾ ᱟᱹᱰᱤ ᱜᱟᱱ ᱚᱠᱛᱚ ᱦᱩᱭᱱᱟ᱾ ᱱᱤᱛᱚᱜ ᱫᱚ ᱚᱲᱟᱜ ᱤᱧ ᱥᱮᱱᱚᱜᱼᱟ᱾ ᱠᱩᱰᱤ ᱫᱚᱦᱚ ᱠᱟᱛᱮᱫ ᱠᱟᱹᱴᱤᱡ ᱛᱟᱞᱟᱝ ᱯᱤᱝᱠᱤ ᱥᱟᱞᱟᱜ ᱤᱧ ᱨᱚᱯᱚᱲᱟ ᱥᱩᱠ ᱫᱩᱠ ᱠᱟᱛᱷᱟ, ᱪᱮᱫᱟᱜ ᱥᱮ ᱱᱤᱭᱟᱹ ᱜᱮ ᱢᱤᱫᱴᱟᱝ ᱫᱟᱣ ᱢᱮᱱᱟᱜ ᱠᱟᱜᱼᱟ᱾ ᱤᱧ ᱵᱟᱹᱦᱩ ᱵᱟᱹᱱᱩᱜ ᱠᱟᱫᱮᱭᱟ, ᱛᱩᱯᱩᱱᱮ ᱪᱟᱞᱟᱣ ᱟᱠᱟᱱᱟᱭ᱾ ᱴᱷᱤᱠ, ᱦᱟᱯᱮᱧ ᱪᱟᱞᱟᱣ ᱞᱮᱱ ᱜᱮ᱾ ᱩᱴᱷᱟᱹᱣ ᱢᱮᱥᱮ, ᱩᱴᱷᱟᱹᱣ ᱢᱮ, ᱞᱚᱜᱚᱱ ᱩᱴᱷᱟᱹᱣ ᱢᱮ᱾ ᱚᱠᱟ ᱥᱮᱱ ᱮᱢ ᱪᱟᱞᱟᱣᱮᱱᱟ ᱯᱤᱝᱠᱤ? ᱞᱚᱜᱚᱱ ᱩᱴᱷᱟᱹᱣ ᱢᱮ᱾ ᱚᱠᱛᱚᱧ ᱧᱟᱢ ᱠᱟᱜ ᱨᱮ ᱨᱚᱯᱚᱲ ᱧᱚᱜᱚᱜ ᱟᱞᱟᱝ᱾ ᱩᱴᱷᱟᱹᱣ ᱠᱚᱜᱼᱟᱭ, ᱩᱴᱷᱟᱹᱣ᱾ ᱦᱮᱞᱳ, ᱦᱮᱞᱳ, ᱯᱤᱝᱠᱤ᱾ ᱮ ᱵᱟᱯ ᱨᱮ, ᱤᱧᱤᱧ ᱞᱟᱹᱭᱮᱜᱼᱟ, ᱪᱮᱫᱟᱜ ᱵᱟᱭ ᱩᱴᱷᱟᱹᱣ? ᱚᱠᱟᱛᱮᱢ ᱪᱟᱞᱟᱣᱮᱱᱟ? ᱟᱪᱪᱷᱟ, ᱟᱪᱪᱷᱟ, ᱟᱪᱪᱷᱟ᱾ ᱫᱟᱠᱟᱢ ᱡᱚᱢ ᱠᱟᱛᱮ ᱮᱢ ᱟᱹᱨᱩᱵᱚᱜ ᱠᱟᱱ ᱛᱟᱦᱮᱸᱫ᱾ ᱦᱚ, ᱱᱟᱯᱟᱭᱮᱱᱟ᱾ ᱟᱹᱰᱤ ᱵᱮᱥ ᱠᱟᱛᱷᱟ᱾ ᱱᱤᱛᱚᱜ ᱚᱠᱛᱚᱧ ᱧᱟᱢ ᱠᱟᱜᱼᱟ, ᱵᱩᱡᱷᱟᱹᱣ ᱠᱮᱜᱼᱟᱢ? ᱵᱟᱹᱦᱩ ᱛᱤᱧ ᱩᱢᱩᱜ ᱮ ᱩᱴᱷᱟᱹᱣ ᱟᱠᱟᱱᱟᱭ, ᱛᱩᱯᱩᱱ ᱠᱟᱱᱟᱭ᱾ ᱱᱤᱛ ᱨᱮ ᱵᱟᱭ ᱦᱤᱡᱩᱜᱼᱟ, ᱛᱟᱞᱟ ᱜᱷᱚᱱᱴᱟ ᱜᱟᱱ ᱫᱚ ᱦᱟᱸᱜ ᱞᱟᱜᱟᱜ ᱜᱮᱭᱟ᱾ ᱦᱳᱭ, ᱤᱱᱟᱹ ᱵᱷᱤᱛᱤᱨ ᱨᱮ ᱠᱟᱹᱴᱤᱡ ᱥᱩᱠ ᱫᱩᱠ ᱞᱟᱝ ᱨᱚᱯᱚᱲ ᱞᱮᱱ ᱜᱮ᱾ ᱟᱞᱚᱢ ᱞᱟᱹᱭᱟ, ᱟᱞᱚᱢ ᱞᱟᱹᱭᱟ ᱯᱤᱝᱠᱤ, ᱤᱧ ᱦᱚᱸ ᱱᱚᱝᱠᱟᱧ ᱩᱭᱦᱟᱹᱨᱮᱫ ᱢᱮᱭᱟ, ᱱᱚᱝᱠᱟᱧ ᱩᱭᱦᱟᱹᱨᱮᱫ ᱢᱮᱭᱟ, ᱢᱟᱱᱮ ᱧᱤᱫᱟᱹ ᱡᱟᱹᱯᱤᱫ ᱮᱵᱷᱮᱱ ᱛᱟᱭᱚᱢ ᱟᱨ ᱢᱟ ᱵᱟᱝ ᱡᱟᱹᱯᱤᱫ ᱥᱟᱱᱟᱧ ᱠᱟᱱᱟ᱾ ᱟᱨ ᱡᱮ ᱫᱤᱱ ᱵᱮᱲᱟ ᱫᱟᱠᱟ ᱡᱚᱢ ᱵᱤ ᱠᱟᱛᱮ ᱟᱨ ᱨᱮᱸᱜᱮᱡ ᱜᱮ ᱵᱟᱹᱧ ᱵᱩᱡᱷᱟᱹᱣᱮᱫᱼᱟ᱾ ᱥᱟᱹᱨᱤ ᱠᱟᱛᱷᱟᱧ ᱞᱟᱹᱭ, ᱥᱮᱛᱟᱜ, ᱛᱤᱠᱤᱱ, ᱟᱹᱭᱩᱵ, ᱥᱤᱸᱜᱟᱹᱲ ᱵᱮᱲᱟ, ᱛᱟᱞᱟ ᱧᱤᱫᱟᱹ, ᱵᱷᱳᱨ ᱵᱷᱳᱨ, 10ᱴᱟ ᱡᱚᱠᱷᱟ, 12ᱴᱟ ᱡᱚᱠᱷᱟ, ᱥᱟᱨᱟ ᱜᱷᱟᱹᱲᱤ ᱟᱢᱜᱤᱧ ᱩᱭᱦᱟᱹᱨ᱾ ᱠᱩᱠᱢᱩ ᱨᱮᱦᱚᱸ ᱟᱢᱜᱤᱧ ᱧᱟᱢᱮᱫ ᱢᱮᱭᱟ, ᱮᱵᱷᱮᱱ ᱠᱟᱛᱮ ᱦᱚᱸ ᱟᱢᱜᱤᱧ ᱧᱟᱢᱮᱫ ᱢᱮᱭᱟ, ᱵᱤᱱ ᱠᱩᱠᱢᱩ ᱛᱮᱦᱚᱸ, ᱵᱤᱱ ᱮᱵᱷᱮᱱ ᱛᱮᱦᱚᱸ ᱟᱢᱜᱮ ᱥᱟᱨᱟ ᱜᱷᱟᱹᱲᱤ ᱜᱮ᱾ ᱥᱟᱹᱨᱤ, ᱟᱢ ᱦᱚᱸ? ᱮ ᱵᱟᱯ ᱨᱮ, ᱛᱚᱵᱮ ᱯᱩᱨᱟᱹ ᱥᱚᱢᱟᱱ ᱩᱛᱟᱹᱨ ᱮᱱᱟᱞᱟᱝ, ᱢᱟᱱᱮ ᱤᱧ ᱦᱚᱸ ᱡᱟᱦᱟᱸ ᱞᱮᱠᱟᱧ ᱩᱭᱦᱟᱹᱨᱮᱫ ᱢᱮᱭᱟ, ᱟᱢ ᱦᱚᱸ ᱚᱱᱠᱟᱢ ᱩᱭᱦᱟᱹᱨᱮᱫ ᱠᱟᱱᱟ᱾ ᱟᱹᱰᱤ ᱠᱩᱥᱤᱧ ᱵᱩᱡᱷᱟᱹᱣ ᱠᱮᱫᱟ᱾ ᱟᱹᱰᱤ ᱠᱩᱥᱤᱧ ᱵᱩᱡᱷᱟᱹᱣ ᱠᱮᱫᱟ᱾ ᱚᱠᱚᱭ ᱠᱟᱱᱟᱭ? ᱚᱠᱚᱭ ᱠᱟᱱᱟᱭ? ᱞᱚᱜᱚᱱ ᱞᱟᱹᱭ ᱢᱮ᱾ ᱚᱠᱚᱭ ᱥᱟᱞᱟᱜ ᱮᱢ ᱨᱚᱯᱚᱲ ᱠᱟᱱᱟ? ᱞᱚᱜᱚᱱ ᱞᱟᱹᱭ ᱢᱮ᱾ ᱮ ᱜᱚ᱾ ᱪᱮᱫ? ᱩᱱ ᱞᱚᱜᱚᱱᱮᱢ ᱦᱮᱡ ᱮᱱᱟ? ᱮᱱᱟᱝ ᱨᱮ ᱦᱮᱡ ᱟᱠᱟᱱ, ᱞᱩᱜᱽᱲᱤ ᱠᱚ ᱛᱟᱥᱮ ᱠᱟᱜ ᱵᱟᱢ ᱧᱮᱞ ᱧᱟᱢᱮᱫ? ᱚᱠᱟ, ᱦᱟᱱᱟ ᱠᱩᱰᱟᱹᱢ ᱥᱮᱱ ᱛᱮᱢ ᱦᱮᱡ ᱮᱱᱟ? ᱟᱫᱚ ᱚᱠᱟ ᱥᱮᱫ ᱠᱟᱛᱮᱧ ᱦᱤᱡᱩᱜᱼᱟ? ᱠᱷᱟᱹᱞᱤ ᱥᱟᱢᱱᱟ ᱥᱮᱫ ᱞᱮᱠᱟ ᱛᱮᱜᱮ ᱦᱤᱡᱩᱜᱼᱟ ᱥᱮ ᱪᱮᱫ? ᱥᱟᱢᱟᱝ ᱥᱮᱱ ᱛᱮᱢᱟ ᱵᱟᱢ ᱦᱮᱡ ᱟᱠᱟᱱᱟ᱾ ᱵᱟᱝᱟ᱾ ᱟᱪᱪᱷᱟ, ᱦᱳᱭ, ᱱᱟᱯᱟᱭ ᱮᱱᱟ᱾ ᱱᱟᱯᱟᱭ ᱮᱱᱟ, ᱞᱟᱹᱭ ᱢᱮ ᱞᱚᱜᱚᱱ ᱚᱠᱚᱭ ᱥᱟᱞᱟᱜ ᱨᱚᱯᱚᱲ? ᱜᱟᱰᱟ ᱫᱟᱜ ᱛᱤᱱᱟᱹᱜ? ᱜᱟᱰᱟ ᱫᱟᱜ? ᱦᱮᱸ? ᱵᱟᱱ ᱠᱚᱨᱮ ᱫᱚ ᱠᱚᱢ ᱟᱠᱟᱱᱟ᱾ ᱟᱢ ᱢᱟ ᱛᱩᱯᱩᱱ ᱵᱟᱢ ᱪᱟᱞᱟᱜᱼᱟ, ᱠᱩᱲᱤ ᱨᱮᱜᱮ ᱛᱩᱯᱩᱱ ᱥᱟᱱᱟ ᱢᱮᱭᱟ᱾ ᱛᱮᱦᱮᱧ ᱫᱚ ᱚᱠᱟ ᱥᱟᱵᱚᱱᱮᱢ ᱚᱡᱚᱜ? ᱚᱱᱟ ᱥᱟᱵᱚᱱ ᱠᱚᱫᱚ ᱪᱮᱫ ᱮᱢ ᱠᱩᱞᱤ ᱠᱟᱱᱟ? ᱤᱧ ᱪᱮᱫ ᱤᱧ ᱠᱩᱞᱤ ᱢᱟ, ᱚᱱᱟ ᱫᱚ ᱵᱟᱢ ᱞᱟᱹᱭ ᱫᱟᱲᱮᱭᱟᱹᱧ ᱠᱟᱱᱟ᱾ ᱚᱱᱟ ᱢᱟᱞᱟᱝ ᱨᱚᱯᱚᱲ ᱜᱮ, ᱥᱩᱱᱩᱢ ᱮᱢ ᱤᱫᱤ ᱛᱚᱨᱟ᱾ ᱚᱦᱚ, ᱟᱫᱚ ᱯᱟᱜᱽᱞᱟ ᱠᱟᱱᱟ ᱥᱮ ᱪᱮᱫ? ᱮ ᱜᱚᱢ ᱵᱟᱰᱟᱭᱟ? ᱢᱟᱦᱫᱮᱨ ᱦᱤᱞᱳᱜ ᱢᱟᱦᱫᱮᱨ ᱦᱤᱞᱳᱜ? ᱟᱵᱚ ᱜᱟᱰᱟ ᱨᱮ ᱛᱟᱭᱟᱱ ᱦᱚᱯᱚᱱᱮ ᱦᱮᱡ ᱟᱠᱟᱱᱟ᱾ ᱟᱢ ᱢᱟ ᱴᱟᱺᱰᱤ ᱡᱚᱜ ᱮᱢ ᱪᱟᱞᱟᱣ ᱞᱮᱱ ᱫᱚ, ᱪᱤᱠᱟᱹᱛᱮᱢ ᱵᱟᱲᱟᱭ ᱠᱟᱜ ᱛᱟᱭᱟᱱ ᱦᱚᱯᱚᱱ ᱢᱮᱱᱟᱭᱟ ᱚᱱᱛᱮ? ᱞᱟᱹᱭᱮᱫ ᱟᱠᱚᱧ ᱟᱸᱡᱚᱢ ᱠᱟᱜ ᱠᱚᱣᱟ᱾ ᱦᱚᱲᱟᱜ ᱢᱚᱪᱟ ᱠᱷᱚᱱ ᱟᱸᱡᱚᱢ ᱠᱟᱛᱮ ᱛᱮᱢ ᱞᱟᱹᱭ ᱜᱚᱫ ᱟᱹᱧ ᱠᱟᱱᱟ᱾ ᱟᱵᱚ ᱜᱷᱟᱴ ᱴᱷᱮᱡ ᱯᱟᱨᱟ ᱩᱱᱤ ᱫᱤᱯᱩ ᱵᱟᱹᱦᱩ ᱢᱩᱥᱮᱨᱮ ᱧᱮᱞ ᱧᱟᱢ ᱞᱮᱫ ᱛᱟᱦᱮᱸᱫ᱾ ᱚᱱᱟ ᱠᱚᱫᱚ ᱡᱟᱦᱟᱸ ᱠᱟᱱ ᱜᱮ, ᱛᱟᱭᱟᱱᱮᱱ ᱢᱟᱭᱟᱱᱮᱱ ᱜᱚᱡ ᱮᱱ ᱡᱟᱦᱟᱸᱭ ᱪᱤᱠᱟᱹᱭᱮᱱᱟ ᱦᱟᱸᱜ? ᱞᱩᱜᱽᱲᱤ ᱠᱚᱢ ᱪᱚᱠᱞᱟᱣ ᱠᱮᱜᱼᱟ ᱡᱚᱛᱚ? ᱡᱚᱛᱚᱣᱟᱜ ᱤᱧ ᱪᱚᱠᱞᱟᱣ ᱠᱟᱛᱮ ᱛᱟᱥᱮ ᱠᱟᱜᱼᱟ᱾ ᱵᱤᱴᱤᱭᱟᱜ ᱫᱚ? ᱵᱤᱴᱤᱭᱟᱜ ᱠᱚᱦᱚᱸ, ᱟᱢᱟᱜ ᱠᱚᱦᱚᱸ ᱡᱚᱛᱚᱣᱟᱜ ᱤᱧ ᱥᱟᱯᱷᱟ ᱠᱟᱜᱼᱟ᱾ ᱤᱧᱟᱹᱜ ᱥᱩᱴ ᱢᱮ, ᱚᱱᱮᱧ ᱵᱟᱦᱨᱮ ᱫᱤᱥᱚᱢ ᱠᱷᱚᱱ ᱚᱠᱟ ᱡᱚᱸᱫᱽᱨᱟ ᱞᱮᱱ ᱫᱚ, ᱴᱨᱮᱱ ᱛᱮ ᱦᱤᱡᱩᱜ ᱡᱚᱠᱷᱚᱱ ᱚᱱᱟ ᱯᱩᱨᱟᱹ ᱱᱚᱝᱠᱟᱧ ᱡᱤᱠᱤ ᱞᱮᱱ ᱫᱚ, ᱚᱱᱟᱢ ᱥᱟᱯᱷᱟ ᱠᱟᱜᱼᱟ? ᱡᱚᱛᱚᱣᱟᱜ ᱤᱧ ᱥᱟᱯᱷᱟ ᱠᱟᱜᱼᱟ᱾ ᱚᱱᱟ ᱫᱚ ᱜᱟᱥᱟᱣ, ᱦᱟᱯᱮ ᱟᱸᱡᱚᱢ ᱢᱮ, ᱚᱱᱟ ᱫᱚ ᱜᱟᱥᱟᱣ ᱦᱩᱭᱩᱜᱼᱟ᱾ ᱦᱳᱭ, ᱦᱳᱭ, ᱜᱟᱥᱟᱣ ᱦᱩᱭᱩᱜᱼᱟ, ᱤᱧ ᱠᱟᱭᱫᱟᱧ ᱠᱟᱱᱟ ᱵᱟ᱾ ᱨᱩᱵᱤ ᱥᱟᱞᱟᱜ ᱤᱧ ᱠᱟᱱᱟ᱾ ᱦᱮᱸ? ᱨᱩᱵᱤ᱾ ᱨᱩᱵᱤ ᱥᱟᱞᱟᱜ᱾ ᱥᱟᱹᱨᱤᱢ ᱞᱟᱹᱭ, ᱨᱩᱵᱤ ᱥᱟᱞᱟᱜ? ᱦᱳᱭ, ᱨᱩᱵᱤ ᱜᱤᱧ ᱠᱩᱞᱤ ᱧᱚᱜᱮ ᱠᱟᱱ ᱛᱟᱦᱮᱸᱜᱼᱟ᱾ ᱪᱮᱫ ᱮᱢ ᱠᱩᱞᱤᱭᱮ ᱠᱟᱱ ᱛᱟᱦᱮᱸᱜᱼᱟ? ᱟᱫᱚ ᱩᱱᱟᱹᱜ ᱫᱤᱱ ᱯᱚᱨᱮᱧ ᱦᱮᱡ ᱟᱠᱟᱱᱟ, ᱪᱮᱫ ᱠᱚᱢ ᱪᱤᱠᱟᱹᱭᱮᱫᱼᱟ, ᱪᱮᱫ ᱵᱟᱝ, ᱤᱱᱟᱹ ᱠᱟᱛᱷᱟ ᱜᱮ᱾ ᱟᱪᱪᱷᱟ, ᱟᱪᱪᱷᱟ, ᱦᱟᱯᱮ, ᱦᱟᱯᱮ, ᱤᱧᱤᱧ ᱯᱷᱳᱱᱟᱭ ᱠᱟᱱᱟ᱾ ᱯᱷᱳᱱ ᱩᱛᱟᱹᱨᱟᱭ ᱠᱟᱱᱟ, ᱨᱩᱵᱤ? ᱦᱳᱭ᱾ ᱦᱮᱞᱳ? ᱦᱳᱭ ᱭᱟ ᱨᱩᱵᱤ, ᱤᱧ ᱜᱮ᱾ ᱦᱳᱭ᱾ ᱟᱢ ᱫᱟᱫᱟᱢ ᱯᱷᱳᱱᱟᱫ ᱛᱟᱦᱮᱸᱫ ᱥᱮ? ᱦᱮᱸ? ᱵᱟᱝᱟ? ᱦᱚᱸ, ᱴᱷᱤᱠ ᱜᱮᱭᱟ, ᱴᱷᱤᱠ ᱜᱮᱭᱟ, ᱫᱚᱦᱚᱭᱮᱫ ᱟᱹᱧ᱾ ᱚᱠᱚᱭ ᱴᱷᱮᱱᱮᱢ ᱯᱷᱳᱱ? ᱨᱩᱵᱤ ᱴᱷᱮᱱᱤᱧ ᱯᱷᱳᱱ ᱞᱮᱜᱼᱟ᱾ ᱩᱱᱤ ᱢᱟ ᱵᱟᱭ ᱯᱷᱳᱱ ᱠᱟᱜ ᱢᱮᱭᱟ᱾ ᱞᱟᱹᱭᱤᱧ ᱦᱤᱲᱤᱧ ᱠᱟᱜᱼᱟ, ᱨᱩᱵᱤ ᱯᱷᱳᱱ ᱠᱟᱣᱫᱮᱭᱟ᱾ ᱟᱫᱚ ᱚᱠᱚᱭ? ᱨᱩᱜᱷᱩ᱾ ᱨᱩᱜᱷᱩᱧ ᱯᱷᱳᱱ ᱠᱟᱣᱫᱮᱭᱟ᱾ ᱨᱩᱜᱷᱩᱧ ᱯᱷᱳᱱᱟᱭ ᱠᱟᱱᱟ᱾ ᱯᱷᱳᱱ ᱩᱛᱟᱹᱨᱟᱭ ᱠᱟᱱᱟ᱾ ᱯᱷᱳᱱᱟᱭ ᱠᱟᱹᱱᱟᱹᱧ᱾ ᱦᱮᱞᱳ? ᱦᱮᱞᱳ, ᱨᱩᱜᱷᱩ? ᱵᱟᱝᱟ, ᱚᱱᱠᱟ ᱠᱚᱫᱚ ᱵᱟᱝᱟ, ᱚᱱᱟ ᱟᱨᱡᱟᱹ ᱠᱟᱛᱷᱟ ᱠᱚᱫᱚ ᱵᱟᱝᱟ, ᱦᱳᱭ᱾ ᱪᱮᱫ ᱮ ᱪᱤᱠᱟᱹᱭᱟ? ᱴᱟᱺᱰᱤ ᱡᱚᱝ ᱨᱮ ᱫᱩᱲᱩᱵ ᱟᱠᱟᱱ ᱥᱤᱨᱤᱭᱟᱥ? ᱪᱤᱠᱟᱹᱛᱮ ᱤᱡᱟ ᱚᱱᱟ ᱪᱮᱫ? ᱢᱮᱱᱟ᱾ ᱩᱱᱤ ᱠᱚᱫᱚ ᱵᱟᱭ ᱯᱷᱳᱱ ᱟᱠᱟᱫ ᱛᱟᱦᱮᱸᱫ᱾ ᱠᱟᱹᱴᱤᱡ ᱢᱮ, ᱠᱟᱹᱴᱤᱡ ᱢᱮ᱾ ᱚᱠᱚᱭ ᱯᱷᱳᱱ ᱟᱫ ᱢᱮᱱ ᱠᱟᱛᱷᱟ ᱦᱚᱸᱭ ᱞᱟᱹᱭᱟᱢ ᱠᱟᱹᱱᱟᱹᱧ, ᱢᱮᱱ ᱠᱟᱛᱷᱟ ᱤᱧᱟᱹᱜ ᱨᱩ ᱠᱷᱚᱡ ᱜᱮ ᱩᱰᱩᱠᱚᱜ ᱠᱟᱱᱟ ᱥᱮ? ᱦᱮᱸ᱾ ᱨᱩᱵᱤᱧ ᱞᱟᱹᱭᱮᱜᱼᱟ, ᱨᱩᱜᱩᱧ ᱞᱟᱹᱭᱮᱜᱼᱟ, ᱤᱧ ᱫᱚ ᱚᱱᱮ ᱟᱢ ᱡᱮ ᱴᱟᱴᱠᱟᱢ ᱢᱮᱛᱟᱫᱤᱧ ᱫᱚ, ᱧᱩᱛᱩᱢ ᱵᱟᱹᱧ ᱴᱷᱤᱠᱟᱹᱭᱟ᱾ ᱚ, ᱟᱪᱪᱷᱟ᱾ ᱨᱩᱥᱤᱠ᱾ ᱨᱩᱥᱤᱠ, ᱟᱪᱪᱷᱟ, ᱟᱪᱪᱷᱟ, ᱤᱧ ᱯᱷᱳᱱ ᱟᱭ ᱠᱟᱱᱟ᱾ ᱨᱩᱥᱤᱠ᱾ ᱦᱮᱞᱳ᱾ ᱨᱩᱥᱤᱠ, ᱟᱢ ᱫᱚ ᱵᱟᱭ ᱯᱷᱳᱱ ᱟᱫ ᱢᱮ ᱛᱟᱦᱮᱸᱫ ᱥᱮ? ᱵᱟᱭ ᱯᱷᱳᱱ ᱟᱠᱟᱫ ᱢᱮᱭᱟ? ᱮ ᱦᱮ, ᱢᱟᱥᱮ, ᱟᱫᱚ ᱠᱩᱲᱤ ᱤᱫᱤ ᱠᱟᱛᱮ ᱫᱚ ᱪᱮᱫᱟᱜ ᱮᱢ ᱪᱟᱞᱟᱜ ᱠᱟᱱᱟ? ᱵᱟᱠᱚ ᱠᱩᱫᱟᱹᱣ ᱢᱮᱭᱟ ᱩᱱᱠᱩ ᱫᱚ? ᱟᱨ ᱫᱟᱹᱲ ᱡᱚᱝᱟᱜ ᱢᱮ ᱞᱚᱜᱚᱱ ᱞᱚᱜᱚᱱ᱾ ᱞᱚᱜᱚᱱ ᱞᱚᱜᱚᱱ ᱧᱤᱨᱩᱜ ᱛᱮ ᱫᱟᱹᱲ ᱵᱤᱱ, ᱦᱳᱭ᱾ ᱟᱢ ᱫᱟᱫᱟ, ᱱᱚᱰᱮ ᱚᱠᱚᱭ ᱛᱟᱨᱮ ᱯᱷᱳᱱ ᱟᱫ ᱠᱚ ᱛᱟᱦᱮᱱᱟ? ᱞᱟᱹᱭ ᱨᱩᱥᱤᱠᱤᱧ ᱯᱷᱳᱱ ᱟᱫ ᱛᱟᱦᱮᱸᱫ᱾ ᱦᱳᱭ, ᱦᱳᱭ, ᱢᱟ ᱫᱚᱦᱚᱭ ᱢᱮ᱾ ᱮ ᱜᱚ, ᱩᱱᱤ ᱠᱚᱫᱚ ᱵᱟᱭ ᱯᱷᱳᱱ ᱞᱮᱫ ᱛᱟᱦᱮᱸᱫ ᱟᱢ᱾ ᱮᱱᱟ ᱢᱟ, ᱱᱩᱭ ᱦᱚᱲ ᱫᱚ ᱚᱠᱟᱭᱮᱱᱟ? ᱱᱤᱛ ᱜᱮ ᱱᱚᱰᱮ ᱛᱟᱦᱮᱸ ᱠᱟᱱᱟ, ᱱᱤᱛ ᱜᱮ ᱪᱷᱟᱱ ᱮᱱᱟᱭ ᱥᱮ ᱪᱮᱫ? ᱦᱟᱯᱮ, ᱱᱚᱣᱟ ᱵᱷᱤᱛᱤᱨ ᱨᱮ ᱪᱮᱫ ᱛᱟᱨ ᱠᱷᱚᱵᱚᱨ ᱢᱮᱱᱟᱜᱼᱟ? ᱤᱧ ᱛᱚᱞᱟᱥ ᱦᱩᱭᱟᱹᱧᱟ᱾ ᱮ ᱯᱤᱝᱠᱤ, ᱪᱟᱵᱟᱭᱮᱱᱟ, ᱪᱟᱵᱟᱭᱮᱱᱟ ᱯᱤᱝᱠᱤ, ᱡᱷᱚᱛᱚᱱᱟᱜ ᱪᱟᱵᱟᱭᱮᱱᱟ᱾ ᱪᱮᱫ ᱪᱟᱵᱟᱭᱮᱱᱟ ᱡᱷᱚᱛᱚᱣᱟᱜ ᱫᱚ? ᱞᱟᱹᱭ ᱢᱮᱥᱮ, ᱪᱮᱫ ᱠᱷᱟᱹᱛᱤᱨ ᱦᱚᱦᱚ ᱟᱹᱫᱤᱧᱟ ᱩᱱᱟᱹᱜ ᱟᱨᱡᱮᱱᱴ? ᱪᱮᱫ ᱟᱨᱡᱮᱱᱴ ᱵᱟ? ᱦᱳᱭ᱾ ᱵᱟᱢ ᱴᱷᱤᱠᱟᱹ ᱫᱟᱲᱮᱭᱟᱜ ᱠᱟᱱ ᱜᱮᱭᱟ? ᱵᱟᱝᱟ ᱛᱚ᱾ ᱛᱮᱦᱮᱧ ᱢᱟ ᱯᱩᱨᱟᱹ ᱠᱚ ᱥᱟᱵ ᱧᱟᱢ ᱩᱛᱟᱹᱨ ᱠᱤᱫᱤᱧ ᱫᱚ᱾ ᱮᱱᱟ ᱟᱢ ᱵᱟᱹᱦᱩᱭ ᱥᱟᱵ ᱧᱟᱢ ᱠᱮᱫ ᱢᱮᱭᱟ? ᱯᱩᱨᱟᱹᱭ ᱥᱟᱵ ᱧᱟᱢ ᱩᱛᱟᱹᱨ ᱠᱤᱫᱤᱧᱟ, ᱢᱟᱱᱮ ᱚᱱᱮ ᱡᱮᱧ ᱨᱚᱯᱚᱲ ᱠᱟᱱ ᱛᱟᱦᱮᱸᱫ ᱫᱚ, ᱟᱢᱮᱢ ᱵᱷᱟᱹᱵᱤᱜᱼᱟ ᱥᱩᱭᱤᱪ ᱚᱯᱷ ᱮᱱ ᱛᱤᱧᱟ? ᱦᱳᱭ, ᱟᱫᱚ ᱵᱟᱝ, ᱴᱟᱴᱠᱟ ᱜᱮ ᱵᱚᱱᱫ ᱮᱱ ᱫᱚ ᱵᱟ᱾ ᱟᱢᱟᱜ ᱦᱟᱹᱞᱩ ᱵᱟᱲᱟᱭᱮᱫ ᱜᱮᱭᱟᱢ ᱦᱟᱸᱜ᱾ ᱟᱫᱚ ᱤᱧ ᱫᱚ ᱤᱱᱟᱹᱜ ᱛᱮᱫᱚ ᱤᱧ ᱫᱚᱧ ᱠᱟᱹᱴᱤ ᱦᱩᱭ ᱠᱟᱜᱼᱟ, ᱵᱩᱡᱷᱟᱹᱣ? ᱠᱟᱹᱴᱤ ᱦᱩᱭ ᱠᱟᱜᱼᱟᱹᱧ, ᱤᱱᱟᱹᱜ ᱛᱮᱢᱟ ᱠᱷᱟᱹᱞᱤ ᱠᱚ ᱪᱮᱠᱤᱝ ᱠᱤᱫᱤᱧᱟ, ᱚᱠᱚᱭ ᱥᱟᱞᱟᱜ ᱮᱢ ᱨᱚᱯᱚᱲ ᱠᱟᱱᱟ? ᱟᱨ ᱢᱤᱫ ᱫᱷᱟᱣ ᱤᱧ ᱞᱟᱹᱭ ᱠᱮᱜᱼᱟ ᱨᱩᱵᱤ, ᱦᱮᱸ, ᱨᱩᱵᱤ ᱥᱟᱞᱟᱜ ᱮ ᱯᱷᱳᱱ ᱛᱮ ᱨᱚᱯᱚᱲ ᱮᱱᱟᱭ, ᱟᱨ ᱢᱤᱫ ᱫᱷᱟᱣ ᱢᱟᱧ ᱞᱟᱹᱭ ᱯᱷᱳᱱ ᱠᱟᱛᱮ ᱨᱚᱯᱚᱲ ᱩᱛᱟᱹᱨ ᱮᱱᱟᱭ᱾ ᱨᱩᱜᱷᱩ ᱥᱟᱞᱟᱜ ᱦᱚᱸᱭ ᱨᱚᱯᱚᱲ ᱮᱱᱟᱭ, ᱩᱱᱤ ᱢᱟ ᱤᱡ ᱡᱚᱝ ᱮ ᱫᱩᱲᱩᱵ ᱞᱮᱱᱟᱭ᱾ ᱤᱱᱟᱹ ᱛᱟᱭᱚᱢ ᱢᱟ ᱨᱩᱥᱤᱠ, ᱵᱟᱯᱟ, ᱠᱷᱟᱹᱞᱤ ᱴᱷᱤᱠᱟᱹ ᱩᱛᱟᱹᱨ ᱠᱤᱫᱤᱧᱟ, ᱵᱚᱛᱚᱨ ᱮᱱᱟᱹᱧ, ᱯᱩᱨᱟᱹᱧ ᱪᱤᱠᱟᱹ ᱠᱮᱜᱼᱟ ᱢᱟᱥᱮ? ᱪᱤᱠᱟᱹ? ᱱᱚᱜᱼᱚᱭ ᱫᱟᱹᱲ ᱦᱮᱡ ᱩᱛᱟᱹᱨ᱾ ᱚᱸᱰᱮ ᱠᱷᱚᱱ? ᱚᱸᱰᱮ ᱠᱷᱚᱡ ᱜᱮ ᱥᱤᱫᱷᱟᱹᱧ ᱫᱟᱹᱲ ᱦᱮᱡ ᱩᱛᱟᱹᱨ ᱟᱠᱟᱱᱟ᱾ ᱮ ᱴᱷᱚᱭᱟ, ᱡᱟᱦᱟᱱᱟᱜ ᱜᱮᱢ ᱞᱟᱹᱭ ᱠᱮᱫ᱾ ᱟᱢ ᱵᱟᱹᱦᱩ ᱫᱚ ᱥᱮ ᱫᱟᱞ ᱜᱚᱡ ᱥᱟᱱᱟᱧ ᱠᱟᱱᱟ᱾ ᱦᱮᱸ? ᱫᱟᱞ ᱜᱚᱡ ᱥᱟᱱᱟ? ᱵᱟᱝᱟ, ᱵᱟᱝᱟ, ᱚᱱᱟ ᱢᱚᱰᱚᱨ ᱠᱟᱹᱢᱤ ᱟᱞᱚᱢ ᱠᱚᱨᱟᱣᱟ᱾ ᱫᱟᱞ ᱜᱚᱡᱮᱭᱟᱢ ᱟᱨ ᱜᱤᱫᱽᱨᱟᱹ ᱢᱮᱱᱟᱭ ᱛᱤᱧ ᱫᱚ᱾ ᱦᱮᱸ? ᱩᱱᱤ ᱟᱞᱟᱝ ᱞᱟᱝ ᱟᱹᱥᱩᱞᱮᱭᱟ᱾ ᱜᱤᱫᱽᱨᱟᱹ? ᱱᱩᱭ ᱫᱚᱞᱟᱝ ᱞᱟᱹᱢᱩᱫ ᱜᱚᱡᱮᱭᱟ᱾ ᱦᱳᱭ᱾ ᱦᱮᱸ? ᱨᱟᱹᱜᱤ ᱜᱤᱧ ᱵᱩᱡᱷᱟᱹᱣ ᱪᱟᱵᱟ ᱠᱮᱫᱟ᱾ ᱟᱫᱚ ᱪᱮᱫ ᱫᱩᱞᱟᱹᱲ ᱜᱟᱛᱮ ᱫᱚ ᱵᱟᱞᱟᱝ ᱧᱮᱯᱮᱞ ᱫᱟᱲᱮᱭᱟᱜᱼᱟ? ᱵᱟᱝᱟ, ᱯᱟᱹᱥᱤ ᱞᱟᱝ ᱟᱠᱚ, ᱵᱟᱝᱟ, ᱵᱟᱝᱟ, ᱜᱚᱡ ᱫᱚ ᱵᱟᱝᱟ, ᱜᱚᱡ ᱫᱚ ᱵᱟᱝᱟ᱾ ᱢᱤᱫᱴᱮᱡ ᱡᱟᱦᱟᱱᱟᱜ ᱢᱤᱫᱴᱮᱡ ᱨᱚᱯᱚᱲ ᱠᱟᱛᱮᱧ ᱧᱮᱞ ᱞᱮᱜᱮ, ᱪᱤᱠᱟᱹᱛᱮ ᱨᱮᱵᱮᱱᱟᱭ᱾ ᱛᱮᱦᱮᱧ ᱫᱚ ᱵᱟᱠᱷᱟᱡ ᱤᱧ ᱢᱮᱛᱟᱭᱟ, ᱪᱷᱩᱴᱠᱤᱧ ᱟᱹᱜᱩᱭᱟ᱾ ᱦᱳᱭ, ᱞᱟᱹᱭ ᱩᱛᱟᱹᱨᱟᱭ ᱢᱮᱥᱮ, ᱤᱧ ᱢᱟ ᱟᱫᱚ ᱵᱟᱹᱧ ᱛᱟᱦᱮᱱᱟ ᱟᱢ ᱵᱮᱜᱚᱨ᱾ ᱜᱟᱯᱟ ᱠᱚᱥᱮᱱ ᱤᱧ ᱤᱫᱤ ᱢᱮᱭᱟ ᱵᱟᱠᱷᱟᱡ᱾ ᱦᱳᱭ᱾ ᱥᱮ ᱪᱮᱫ ᱮᱢ ᱞᱟᱹᱭᱟ? ᱦᱳᱭ᱾ ᱚᱱᱟ ᱠᱟᱛᱷᱟ ᱜᱮ ᱞᱟᱹᱞᱟᱹᱭᱤᱧ ᱦᱮᱡ ᱞᱮᱱᱟ, ᱡᱟᱹᱥᱛᱤ ᱵᱟᱹᱧ ᱵᱤᱞᱚᱢᱟ, ᱵᱩᱡᱷᱟᱹᱣ, ᱨᱩᱣᱟᱹᱲᱟᱹᱧ, ᱵᱟᱠᱷᱟᱡ ᱠᱟᱛᱷᱟ ᱠᱷᱟᱨᱟᱯᱚᱜᱼᱟ᱾ ᱱᱤᱛ ᱜᱮᱢ ᱦᱮᱡ ᱟᱠᱟᱱᱟ, ᱢᱟᱥᱮ ᱟᱢ ᱵᱟᱝ ᱧᱮᱯᱮᱞ ᱠᱟᱛᱮᱢ ᱪᱟᱞᱟᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱨᱦᱚᱸ ᱞᱟᱝ ᱧᱮᱯᱮᱞ ᱜᱮᱭᱟ, ᱵᱩᱡᱷᱟᱹᱣ᱾ ᱱᱤᱛᱚᱜ ᱦᱟᱸᱰᱮ ᱯᱨᱚᱵᱞᱮᱢ ᱦᱟᱸᱰᱮ ᱵᱮᱱᱟᱣ ᱟᱠᱟᱱᱟ ᱥᱮ, ᱦᱳᱭ, ᱚᱱᱟ ᱢᱟᱲᱟᱝ ᱤᱧ ᱥᱚᱢᱟᱫᱷᱟᱱ ᱞᱮᱜᱮ, ᱵᱩᱡᱷᱟᱹᱣ᱾ ᱚᱱᱟ ᱡᱷᱚᱛᱚᱱᱟᱜ ᱴᱷᱤᱠ ᱴᱷᱟᱠ ᱯᱚᱨᱮ ᱟᱨᱦᱚᱸ ᱦᱟᱸᱜ ᱵᱮᱥ ᱛᱮᱞᱟᱝ ᱨᱚᱯᱚᱲᱟ᱾ ᱦᱳᱭ, ᱛᱚᱵᱮ ᱫᱩ ᱪᱟᱞᱟᱜ᱾ ᱢᱟ ᱛᱚᱵᱮ, ᱦᱮᱸ? ᱮ ᱜᱚ, ᱫᱮ ᱫᱮ, ᱮᱱᱟᱝ ᱠᱷᱚᱡ ᱫᱟᱠᱟ ᱵᱟᱹᱧ ᱡᱚᱢ ᱠᱟᱜᱼᱟ᱾ ᱫᱟᱠᱟ ᱠᱟᱹᱴᱤᱡ ᱟᱹᱜᱩᱣᱟᱹᱧ ᱢᱮ ᱫᱮ, ᱟᱹᱰᱤ ᱜᱟᱱ ᱨᱮᱸᱜᱮᱡ ᱪᱟᱵᱟ ᱠᱤᱫᱤᱧᱟ᱾ ᱦᱳᱭ, ᱦᱳᱭ, ᱤᱫᱤᱭᱮᱜᱼᱟᱹᱧ᱾ ᱫᱮ ᱫᱮ, ᱟᱹᱜᱩᱣᱟᱹᱧ ᱢᱮ ᱫᱮ᱾ ᱵᱟᱯᱟᱨᱮ, ᱠᱷᱟᱣ ᱠᱷᱟᱣ ᱨᱮᱸᱜᱮᱡ ᱠᱟᱫᱤᱧᱟ᱾ ᱪᱮᱫ ᱮᱢ ᱩᱛᱩ ᱜᱚᱫ ᱠᱮᱜᱼᱟ? ᱫᱟᱠᱟ ᱫᱚ ᱩᱠᱩᱨᱤᱡ, ᱩᱛᱩ ᱦᱚᱸ ᱩᱠᱩᱨᱤᱡ? ᱚᱱᱮ ᱫᱚᱧ ᱧᱮᱞᱚᱜ ᱠᱟᱱ ᱫᱚ, ᱡᱚᱢ ᱢᱮ᱾ ᱩᱠᱩᱨᱤᱡ? ᱵᱟᱹᱱᱩᱜᱼᱟ, ᱱᱚᱣᱟ ᱫᱚ ᱪᱮᱫ ᱮᱢ ᱢᱚᱡᱟ ᱠᱮᱜᱼᱟ ᱤᱧ ᱥᱟᱞᱟᱜ? ᱢᱚᱡᱟᱠ ᱫᱚ ᱵᱟᱝᱟ, ᱥᱟᱹᱨᱤ ᱨᱮᱜᱮ ᱡᱚᱢ ᱢᱮ ᱢᱟ, ᱮᱠᱷᱮᱱ ᱵᱟᱹᱴᱤ ᱨᱮᱜᱮ᱾ ᱮᱠᱷᱮᱱ ᱵᱟᱹᱴᱤ ᱨᱮᱜᱮ? ᱦᱳᱭ᱾ ᱪᱮᱫ ᱟᱢ ᱫᱚ ᱨᱮᱸᱜᱮᱡ ᱛᱮ ᱢᱮᱱᱟᱢ? ᱤᱧ ᱫᱚᱧ ᱡᱚᱢ ᱵᱤ ᱠᱟᱱᱟ᱾ ᱛᱚᱵᱮ ᱤᱧ ᱵᱤᱫᱟᱹᱞ ᱛᱮᱫᱚ ᱪᱮᱫᱟᱜ ᱱᱚᱣᱟ ᱮᱠᱷᱮᱱᱟᱜ? ᱮᱠᱷᱮᱱᱟᱜ ᱜᱮ ᱡᱚᱢ ᱢᱮ, ᱟᱢ ᱫᱚ ᱮᱠᱷᱮᱱᱟᱜ ᱜᱮ ᱵᱮᱥᱮᱢ ᱵᱩᱡᱷᱟᱹᱣᱟ᱾ ᱟᱞᱚᱢ ᱢᱚᱡᱟᱠᱟ, ᱮ ᱜᱚ, ᱫᱩ ᱟᱹᱜᱩᱣᱟᱹᱧ ᱢᱮ ᱫᱩ᱾ ᱟᱹᱜᱩ ᱵᱟᱲᱟᱢ ᱞᱟᱹᱜᱤᱫ, ᱫᱟᱠᱟᱧ ᱟᱹᱜᱩᱣᱟᱢ ᱞᱟᱜᱟᱫ᱾ ᱦᱮᱸ? ᱟᱹᱜᱩᱣᱟᱢ ᱞᱟᱜᱟᱫ ᱤᱧ, ᱱᱚᱰᱮ ᱪᱚᱸᱫᱟ ᱠᱟᱜ ᱢᱮ ᱛᱚ ᱵᱟ᱾ ᱪᱮᱫᱟᱜ ᱚᱱᱠᱟ ᱫᱚᱢ ᱨᱟᱹᱜᱤ ᱟᱠᱟᱱᱟ? ᱪᱮᱫᱟᱜ ᱤᱧ ᱨᱟᱹᱜᱤ ᱟᱠᱟᱱᱟ? ᱦᱮᱸ? ᱱᱚᱰᱮ ᱫᱟᱠᱟ ᱩᱛᱩ ᱫᱚ ᱤᱧᱤᱧ ᱪᱚᱸᱫᱟ ᱟᱢᱟ, ᱟᱨ ᱟᱢ ᱫᱚ ᱮᱴᱟᱜ ᱦᱚᱲ᱾ ᱚᱱᱟ ᱮᱱᱟᱝ ᱨᱚᱯᱚᱲ ᱠᱟᱛᱷᱟᱢ ᱞᱟᱹᱭᱮᱜᱼᱟ᱾ ᱟᱫᱚ ᱞᱟᱹᱭ ᱜᱚᱫ ᱠᱟᱱ ᱪᱚ ᱢᱮᱥᱮ, ᱨᱩᱜᱩ ᱥᱟᱞᱟᱜ, ᱨᱩᱵᱤ ᱥᱟᱞᱟᱜ, ᱨᱩᱥᱤᱠ ᱥᱟᱞᱟᱜ ᱤᱧ ᱨᱚᱯᱚᱲ ᱠᱟᱱᱟ᱾ ᱟᱫᱚ ᱨᱚᱯᱚᱲ ᱠᱟᱱ ᱛᱟᱦᱮᱸᱫ ᱤᱧ ᱟᱫᱚ᱾ ᱨᱚᱯᱚᱲ ᱠᱟᱱ ᱛᱟᱦᱮᱸᱫ ᱤᱧ᱾ ᱞᱚᱜᱚᱱ ᱞᱟᱹᱭ ᱢᱮ, ᱚᱠᱚᱭ ᱥᱟᱞᱟᱜ ᱨᱚᱯᱚᱲ ᱠᱟᱱ ᱛᱟᱦᱮᱸᱫ? ᱦᱮᱸ? ᱚᱠᱚᱭ ᱥᱟᱞᱟᱜ ᱨᱚᱯᱚᱲ ᱠᱟᱱ? ᱤᱧ ᱵᱟᱲᱟᱭ ᱠᱟᱜ ᱤᱧ ᱠᱩᱲᱤ ᱥᱟᱞᱟᱜ ᱨᱚᱯᱚᱲ ᱠᱟᱱ ᱛᱟᱦᱮᱸᱫ᱾ ᱚᱠᱟ ᱨᱤᱱᱤᱡ ᱠᱩᱲᱤ, ᱞᱚᱜᱚᱱ ᱞᱟᱹᱭ ᱢᱮ᱾ ᱩᱱᱤ ᱯᱤᱝᱠᱤ᱾ ᱯᱤᱝᱠᱤ? ᱦᱳᱭ᱾ ᱯᱤᱝᱠᱤ᱾ ᱯᱤᱝᱠᱤ, ᱩᱱᱤ ᱩᱱᱫᱤᱱᱤᱧ ᱠᱟᱛᱷᱟᱜ ᱛᱟᱦᱮᱸᱫ ᱫᱚ ᱰᱟᱺᱜᱩᱣᱟᱹ ᱨᱮ᱾ ᱮ ᱱᱟ, ᱵᱟᱨᱚ ᱵᱤᱫᱷᱣᱟᱹ ᱦᱮᱨᱮᱞ, ᱩᱱᱤ ᱠᱩᱲᱤ ᱜᱮ ᱵᱟᱢ ᱵᱟᱹᱜᱤ ᱫᱟᱲᱮᱭᱟᱭ ᱠᱟᱱᱟ, ᱪᱮᱫ ᱠᱷᱟᱹᱛᱤᱨ ᱤᱧ ᱫᱚ ᱵᱟᱯᱞᱟᱭᱮᱱᱟ ᱦᱮᱸᱭᱟ? ᱦᱮᱸᱭᱟ, ᱤᱧ ᱵᱩᱡᱷᱟᱹᱣ ᱠᱮᱫ ᱤᱧ ᱵᱟᱹᱧ ᱵᱟᱹᱜᱤ ᱫᱟᱲᱮᱭᱟᱭ ᱠᱟᱱᱟ, ᱩᱱᱤᱧ ᱟᱹᱜᱩᱭᱟ, ᱪᱷᱩᱴᱠᱤᱭᱟᱹᱧ ᱩᱱᱤ, ᱪᱤᱠᱟᱹᱭᱮᱱᱟ ᱟᱫᱚ? ᱦᱚᱸ, ᱪᱷᱩᱴᱠᱤᱭᱟ᱾ ᱩᱱᱤᱧ ᱪᱷᱩᱴᱠᱤᱭᱟ᱾ ᱱᱚᱰᱮ ᱵᱟᱹᱧ ᱵᱚᱞᱚ ᱦᱚᱪᱚ ᱟᱵᱤᱱᱟ᱾ ᱦᱮᱸ? ᱞᱟᱜᱟ ᱚᱰᱚᱠ ᱵᱤᱱᱟᱹᱧ᱾ ᱩᱱᱤᱧ ᱪᱷᱩᱴᱠᱤ᱾ ᱩᱱᱤᱢ ᱟᱹᱜᱩᱭ ᱠᱷᱟᱱ ᱚᱲᱟᱜ ᱨᱮᱦᱚᱸ ᱵᱟᱹᱧ ᱛᱟᱦᱮᱸ ᱦᱚᱪᱚᱣᱟ, ᱵᱩᱡᱷᱟᱹᱣ ᱠᱮᱜᱼᱟᱢ? ᱵᱟᱢ ᱛᱟᱦᱮᱸ? ᱵᱟᱹᱧ ᱛᱟᱦᱮᱸ ᱦᱚᱪᱚᱣᱟᱢᱟ᱾ ᱵᱟᱢ ᱛᱟᱦᱮᱸ ᱦᱚᱪᱚ? ᱜᱤᱫᱽᱨᱟᱹ ᱫᱚ ᱚᱠᱚᱭ ᱠᱟᱱᱟᱭ? ᱞᱟᱹᱭ ᱢᱮᱥᱮ᱾ ᱵᱟᱱᱟ ᱦᱚᱲᱤᱡ ᱠᱟᱱᱟᱭ᱾ ᱵᱟᱱᱟ ᱦᱚᱲᱤᱡ ᱠᱷᱟᱱ ᱩᱱᱤ ᱠᱩᱲᱤ ᱫᱚ ᱚᱠᱟ ᱠᱷᱚᱱ ᱦᱮᱡ ᱮᱱᱟ? ᱡᱟᱦᱟᱸ ᱟᱠᱟᱱ ᱜᱮ ᱤᱧᱤᱧ ᱟᱹᱜᱩᱭᱮᱭᱟ᱾ ᱟᱹᱜᱩ ᱯᱷᱟᱹᱜᱩ ᱵᱟᱝ ᱦᱩᱭᱩᱜ ᱛᱟᱢᱟ᱾ ᱟᱹᱜᱩ ᱯᱷᱟᱹᱜᱩ ᱵᱟᱝ ᱦᱩᱭᱩᱜ ᱛᱟᱢᱟ᱾ ᱪᱤᱠᱟᱹᱭᱟᱢ ᱟᱫᱚ? ᱪᱤᱠᱟᱹᱭᱟᱹᱧ? ᱪᱤᱠᱟᱹᱭᱟᱹᱧ ᱛᱚ? ᱱᱤᱛᱚᱜ ᱧᱮᱞᱤᱧ ᱪᱤᱠᱟᱹᱭ᱾ ᱪᱤᱠᱟᱹᱭᱟ? ᱢᱟᱜ ᱜᱚᱡᱤᱧᱟᱭ ᱯᱟᱞᱮ᱾ ᱥᱮ ᱪᱤᱠᱟᱹᱧᱟ? ᱵᱟᱝᱟ, ᱦᱟᱯᱮᱧ ᱯᱟᱸᱡᱟ ᱞᱮᱜᱮ᱾ ᱪᱮᱫ ᱮ ᱪᱤᱠᱟᱹᱭᱟ? ᱨᱟᱹᱜᱤᱭᱮᱱᱟ? ᱞᱟᱹᱭ ᱞᱟᱹᱭ ᱛᱮ ᱤᱧ ᱦᱚᱧ ᱞᱟᱹᱭ ᱜᱚᱫ ᱠᱟᱜᱼᱟ᱾ ᱦᱮᱸ, ᱵᱟᱝ ᱞᱟᱹᱭ ᱫᱚᱨᱠᱟᱨ ᱛᱟᱦᱮᱸ ᱠᱟᱱᱟ᱾ ᱞᱟᱹᱭ ᱩᱛᱟᱹᱨ ᱠᱮᱜ ᱟᱹᱧ, ᱦᱟᱯᱮ ᱪᱮᱫ ᱮ ᱪᱤᱠᱟᱹᱭᱟ ᱧᱮᱞ ᱞᱮᱜᱮ᱾ ᱚᱠᱟᱛᱮᱢ ᱥᱮᱱᱚᱜ ᱠᱟᱱᱟ? ᱟᱞᱚᱢ ᱥᱮᱱᱚᱜᱼᱟ᱾ ᱟᱞᱮ ᱚᱲᱟᱜ ᱤᱧ ᱪᱟᱞᱟᱜ ᱠᱟᱱᱟ᱾ ᱦᱮᱸ? ᱟᱯᱮ ᱚᱲᱟᱜ ᱟᱞᱚᱢ ᱥᱮᱱᱚᱜᱼᱟ, ᱟᱞᱚᱢ ᱵᱟᱹᱜᱤᱭᱟᱹᱧᱟ᱾ ᱪᱮᱫ ᱵᱟᱹᱧ ᱵᱟᱹᱜᱤᱭᱟᱢᱟ? ᱵᱟᱝ, ᱢᱚᱡᱟᱠ ᱛᱤᱧ ᱞᱟᱹᱭᱟᱢ ᱠᱟᱱᱟ᱾ ᱢᱚᱡᱟᱠ ᱛᱮ᱾ ᱟᱢ ᱢᱟ ᱟᱨᱚ ᱫᱩᱞᱟᱹᱲ ᱠᱟᱛᱮ ᱪᱟᱞᱟᱜ ᱥᱟᱱᱟᱭᱮᱫ ᱢᱮ ᱠᱷᱟᱱ᱾ ᱵᱟᱝ, ᱢᱚᱡᱟᱠ ᱮᱫ ᱢᱮ ᱛᱟᱦᱮᱸᱫ᱾ ᱢᱚᱡᱟᱠ ᱮᱫ ᱢᱮ᱾ ᱠᱷᱟᱹᱞᱤ᱾ ᱢᱚᱡᱟᱠ ᱮᱫ ᱢᱮ᱾ ᱡᱚᱦᱟᱨᱟᱭ ᱠᱟᱹᱱᱟᱹᱧ, ᱟᱫᱚ ᱵᱟᱹᱧ ᱯᱷᱳᱱᱟᱭᱟ᱾ ᱦᱮᱸ, ᱟᱫᱚ ᱵᱟᱝ ᱯᱷᱳᱱᱟᱭᱟ᱾ ᱩᱱᱟᱹᱜ ᱫᱤᱱ ᱯᱚᱨᱮ ᱡᱚᱠᱷᱚᱱ 2 ᱥᱮᱨᱢᱟ ᱯᱚᱞᱚᱢᱮᱱ ᱜᱮ ᱨᱚᱯᱚᱲ ᱠᱟᱱᱟ, ᱛᱚᱵᱮ ᱪᱤᱠᱟᱹᱛᱤᱧ ᱵᱟᱲᱟᱭᱟ ᱩᱱᱤ ᱫᱚ ᱦᱤᱲᱤᱧ ᱜᱚᱫ ᱮᱭᱟ ᱢᱮᱱᱛᱮ, ᱦᱮᱸ? ᱪᱤᱠᱟᱹᱧ ᱵᱩᱡᱷᱟᱹᱣᱟ? ᱦᱟᱭ ᱨᱮ, ᱦᱟᱭ ᱨᱮ, ᱦᱟᱭ ᱨᱮ, ᱫᱮ, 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 ᱚᱲᱟᱜ ᱵᱷᱤᱛᱤᱨ ᱪᱚᱞᱚ᱾ ᱚᱲᱟᱜ ᱵᱷᱤᱛᱤᱨ ᱫᱚ ᱵᱟᱝ, ᱩᱱᱤ ᱟᱹᱜᱩᱭ ᱛᱮ ᱥᱚᱝᱥᱟᱨ ᱨᱮ ᱚᱠᱚᱭ ᱫᱟᱠᱟ ᱩᱛᱩ ᱪᱚᱸᱫᱟ ᱠᱟᱱᱟ, ᱪᱚᱸᱫᱟ᱾ ᱮ, ᱟᱞᱚᱢ ᱥᱮᱱᱚᱜᱼᱟ᱾ ᱮ, ᱮ ᱜᱚ, ᱮ ᱜᱚ, ᱮ ᱜᱚ, ᱟᱞᱚᱢ ᱥᱮᱱᱚᱜᱼᱟ᱾ ᱪᱮᱫ, ᱪᱮᱫ, ᱪᱮᱫ? ᱥᱤᱜᱟᱹᱲᱤ ᱢᱤ, ᱚᱠᱟ ᱞᱮᱠᱟᱢ ᱵᱩᱡᱷᱟᱹᱣ ᱠᱮᱫᱟ? ᱮ, ᱠᱩᱞᱩᱯ ᱠᱚ᱾ ᱮ, ᱪᱮᱫᱟᱜ ᱮᱢ ᱠᱩᱞᱩᱯᱤᱧ ᱠᱟᱱᱟ? ᱤᱧ ᱫᱚ ᱪᱮᱫ ᱡᱚᱢ ᱛᱤᱧ ᱛᱟᱦᱮᱱᱟ, ᱦᱮᱸ? ᱜᱩᱡᱩᱜ ᱢᱮ, ᱤᱧ ᱜᱩᱡᱩᱜ ᱢᱮ᱾ ᱡᱚᱨᱭᱟ ᱡᱚᱢ ᱚᱠᱟ ᱥᱮᱫ ᱤᱧ ᱥᱮᱱᱚᱜᱼᱟ, ᱢᱟ? ᱚᱲᱟᱜ ᱨᱮ ᱡᱚᱨᱭᱟ ᱡᱚᱢ, ᱚᱲᱟᱜ ᱨᱮ ᱜᱩᱡᱩᱜ ᱢᱮ᱾ ᱠᱩᱞᱩᱯ ᱠᱩᱞᱩᱯ ᱠᱤᱫᱤᱧᱟ᱾ ᱛᱟᱦᱮᱸ ᱠᱟᱱᱟ, ᱟᱨ ᱩᱱᱠᱩ ᱦᱤᱡᱩᱜ ᱟᱭ, ᱥᱮᱭᱟ ᱠᱟᱛᱮ ᱛᱟᱦᱮᱸ ᱵᱤᱴᱤ ᱦᱚᱸᱢ ᱤᱫᱤ᱾ ᱵᱤᱴᱤ ᱦᱚᱸ ᱤᱫᱤᱭᱟ, ᱛᱟᱦᱞᱮ ᱠᱷᱟᱲᱟᱭᱟ ᱩᱱᱤ ᱤᱫᱤ ᱠᱟᱛᱮ ᱪᱟᱞᱟᱜ ᱠᱟᱱᱟ᱾ ᱟᱞᱮ ᱚᱲᱟᱜ ᱟᱢ ᱫᱚ ᱱᱚᱰᱮ ᱜᱮ ᱵᱚᱞᱚᱱᱟ᱾ ᱦᱮᱸ ᱛᱚ, ᱟᱸᱡᱚᱢ ᱢᱮ᱾ ᱟᱭᱳ ᱵᱟᱵᱟ᱾ ᱡᱚᱛᱚᱱᱟᱜ ᱵᱮᱠᱟᱨ ᱪᱟᱵᱟᱭᱮᱱᱟ᱾ ᱡᱚᱛᱚᱱᱟᱜ ᱩᱞᱟᱹᱴ ᱯᱟᱞᱟᱴ ᱪᱟᱵᱟᱭᱮᱱᱟ᱾ ᱤᱧᱤᱧ ᱵᱷᱟᱹᱵᱤᱭᱮᱫ ᱛᱟᱦᱮᱸᱫ ᱤᱧ ᱪᱷᱩᱴᱠᱤ ᱡᱚᱝᱟᱜᱼᱟ, ᱢᱮᱱᱠᱷᱟᱱ ᱵᱟᱝᱟ᱾ ᱪᱷᱩᱴᱠᱤ ᱟᱹᱜᱩ ᱢᱟ ᱫᱩᱨᱮᱨ ᱠᱟᱛᱷᱟ, ᱢᱟᱨᱟᱝ ᱮᱨᱟ ᱜᱮᱭ ᱫᱟᱹᱲ ᱵᱟᱹᱜᱤᱭᱟᱫᱤᱧᱟ᱾ ᱱᱩᱭᱮ ᱛᱟᱦᱮᱱᱟᱭ ᱛᱚᱵᱮ ᱫᱚ ᱦᱟᱹᱱᱤ ᱫᱚ ᱪᱷᱩᱴᱠᱤᱢ ᱢᱮᱛᱟᱭᱟ᱾ ᱱᱩᱭ ᱢᱟᱭ ᱥᱮᱱ ᱱᱟᱭ, ᱵᱤᱴᱤ ᱦᱚᱸᱭ ᱤᱫᱤ ᱛᱟᱨᱟ ᱠᱮᱫᱮᱭᱟ᱾ ᱪᱮᱫ ᱤᱧ ᱪᱤᱠᱟᱹᱭᱟ? ᱤᱠᱟᱹ ᱛᱟᱨᱟ ᱠᱚᱭ ᱠᱟᱛᱮ ᱨᱮᱦᱚᱸ ᱱᱩᱠᱤᱱᱤᱧ ᱨᱩᱣᱟᱹᱲ ᱟᱹᱜᱩ ᱠᱤᱱᱟ᱾ ᱪᱷᱩᱴᱠᱤ ᱵᱩᱴᱠᱤ ᱫᱚᱨᱠᱟᱨ ᱵᱟᱝᱟ᱾ ᱢᱟᱨᱮ ᱫᱩᱞᱟᱹᱲ ᱜᱟᱛᱮ ᱠᱷᱟᱹᱛᱤᱨ ᱤᱧᱟᱹᱜ ᱥᱚᱝᱥᱟᱨ ᱵᱷᱟᱸᱜᱚᱲ ᱮᱱᱟ᱾